ᱮᱠᱢᱟᱛᱨᱚ ᱟᱵᱚᱣᱟᱜ ᱚᱲᱟᱜ ᱨᱮ, ᱟᱵᱚᱣᱟᱜ ᱥᱚᱢᱟᱡᱽ ᱨᱮ ᱢᱤᱫᱴᱮᱱ ᱜᱮ ᱵᱚᱸᱜᱟ, ᱡᱤᱣᱮᱫ ᱵᱚᱸᱜᱟᱭ ᱛᱟᱦᱮᱱᱟᱭ᱾ ᱢᱟᱨᱟᱝ ᱵᱩᱨᱩ ᱛᱟᱦᱮᱱᱟᱭ, ᱡᱟᱦᱮᱨ ᱜᱟᱲ ᱛᱟᱦᱮᱱᱟᱭ᱾ ᱡᱟᱹᱛ ᱟᱫᱚᱜ ᱠᱟᱱᱟ, ᱫᱷᱚᱨᱚᱢ ᱟᱫᱚᱜ ᱠᱟᱱᱟ, ᱦᱟᱥᱟ ᱟᱫᱚᱜ ᱠᱟᱱᱟ, ᱵᱷᱟᱥᱟ ᱟᱫᱚᱜ ᱠᱟᱱᱟ, ᱛᱚ ᱟᱢ ᱜᱮᱢ ᱟᱫ ᱮᱫᱟ, ᱟᱢ ᱜᱮᱢ ᱟᱫ ᱮᱫᱟ᱾ ᱟᱫᱚᱜ ᱨᱮᱱ ᱟᱢ ᱠᱟᱱᱟᱢ ᱢᱩᱞ ᱫᱷᱟᱨᱤ᱾ ᱢᱮᱱᱟ ᱱᱤᱛᱚᱜ ᱟᱵᱚ ᱟᱹᱫᱤᱵᱟᱹᱥᱤ ᱢᱤᱫ ᱫᱤᱱ ᱵᱚᱱ ᱟᱫᱚᱜ ᱯᱟᱹᱥᱤᱜᱼᱟ, ᱟᱫᱚᱜ ᱜᱮᱭᱟ ᱵᱚᱱ᱾ ᱟᱯᱮ ᱥᱟᱱᱟᱢ ᱦᱚᱲ ᱪᱮᱛᱟᱵᱚᱱᱤ ᱱᱚᱣᱟ ᱦᱩᱭᱩᱜ ᱠᱟᱱᱟ, ᱡᱮ ᱦᱤᱞᱳᱜ ᱟᱵᱚ ᱥᱚᱢᱟᱡᱽ ᱨᱮ ᱥᱟᱞᱠᱷᱟᱱ ᱢᱩᱨᱢᱩᱣᱟᱜ ᱱᱮᱛᱟ ᱱᱤᱛᱤ ᱨᱚᱱᱱᱤᱛᱤ ᱠᱟᱹᱢᱤ ᱦᱚᱨᱟ ᱵᱚᱱ ᱴᱟᱨᱜᱮᱴ ᱵᱚᱱ ᱯᱩᱨᱟᱹᱣᱟ, ᱤᱱ ᱦᱤᱞᱳᱜ ᱜᱮ ᱥᱚᱢᱟᱡᱽ ᱫᱚ ᱵᱟᱧᱪᱟᱜᱼᱟ᱾ ᱥᱤᱵ ᱯᱩᱡᱟᱹ ᱮᱠᱫᱚᱢ ᱢᱮᱠᱟᱯ ᱢᱮᱱᱟᱜ, ᱯᱷᱮᱠᱟᱯ ᱢᱮᱱᱟᱜ, ᱮᱠᱫᱚᱢ ᱛᱷᱟᱹᱨᱤ ᱥᱟᱵ ᱠᱟᱛᱮ ᱥᱮᱱ ᱱᱟᱭ᱾ ᱢᱤᱫᱴᱮᱱ ᱢᱟᱹᱡᱷᱤ ᱦᱚᱲ ᱵᱟᱠᱚ ᱢᱮᱱ ᱞᱮᱫᱟ ᱡᱮ ᱪᱮᱫᱟᱜ ᱱᱚᱣᱟ ᱫᱚ ᱦᱩᱭᱩᱜ ᱠᱟᱱᱟ᱾ ᱟᱛᱳ ᱨᱮ ᱢᱤᱴᱤᱝ ᱫᱚᱨᱠᱟᱨ ᱡᱮ ᱟᱵᱚᱣᱟᱜ ᱥᱚᱢᱟᱡᱽ ᱨᱮ ᱡᱟᱦᱮᱨ ᱵᱟᱝ ᱠᱟᱛᱮ, ᱢᱟᱹᱡᱷᱤ ᱛᱷᱟᱱ ᱵᱟᱝ ᱠᱟᱛᱮ ᱪᱮᱫᱟᱜ ᱮᱢ ᱪᱟᱞᱟᱜ ᱠᱟᱱᱟ? ᱦᱟᱸᱰᱮ ᱥᱤᱵ ᱛᱷᱟᱱ ᱪᱮᱫᱟᱜ ᱮᱢ ᱪᱟᱞᱟᱜ ᱠᱟᱱᱟ? ᱡᱟᱦᱟᱸ ᱛᱤᱱᱟᱹᱜ ᱯᱮ ᱦᱮᱡ ᱠᱟᱱᱟ ᱱᱟᱣᱟᱱ ᱠᱚ, ᱢᱤᱫᱴᱮᱱ ᱠᱟᱛᱷᱟ ᱵᱚᱱ ᱩᱭᱦᱟᱹᱨ ᱢᱟ, ᱟᱵᱚ ᱫᱚ ᱚᱠᱚᱭ ᱠᱟᱱᱟ ᱵᱚᱱ? ᱢᱤᱴᱤᱝ ᱫᱚ ᱪᱮᱫ ᱞᱟᱹᱜᱤᱫ ᱵᱚᱱ ᱦᱮᱡ ᱠᱟᱱᱟ? ᱢᱤᱴᱤᱝ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ ᱡᱟᱹᱛᱤ, ᱫᱷᱚᱨᱚᱢ, ᱦᱟᱥᱟ, ᱵᱷᱟᱥᱟ, ᱨᱳᱡᱽᱜᱟᱨ ᱵᱟᱧᱪᱟᱣ᱾ ᱜᱚᱢᱠᱮ ᱥᱟᱞᱠᱷᱟᱱ ᱢᱩᱨᱢᱩᱭ ᱧᱮᱞ ᱠᱮᱫᱟ ᱡᱮ ᱟᱵᱚᱣᱟᱜ ᱥᱚᱢᱟᱡᱽ ᱜᱚᱡᱚᱜ ᱠᱟᱱᱟ᱾ ᱚᱠᱟ ᱞᱮᱠᱟ ᱢᱤᱫᱴᱮᱱ ᱮᱠᱡᱟᱢᱯᱮᱞ ᱤᱧ ᱞᱟᱹᱭᱟ, ᱠᱤᱪᱷᱩ ᱫᱤᱱ ᱞᱟᱦᱟ ᱜᱮ ᱛᱟᱵ ᱮᱱᱟ ᱥᱚᱨᱚᱥᱚᱛᱤ ᱯᱩᱡᱟᱹ, ᱦᱮᱸ᱾ ᱛᱚ ᱤᱧ ᱱᱤᱡᱮ ᱜᱮ ᱠᱟᱹᱴᱤᱡ ᱠᱷᱚᱱᱟᱜ ᱥᱠᱩᱞ ᱨᱤᱧ ᱯᱟᱲᱦᱟᱣ ᱮᱱᱟ, ᱥᱠᱩᱞ ᱢᱟᱥᱴᱟᱨ ᱟᱹᱛᱩ ᱦᱚᱲ ᱢᱮᱛᱟᱜ ᱠᱚᱣᱟ ᱱᱚᱰᱮ ᱯᱩᱡᱟᱹ ᱦᱩᱭᱩᱜᱼᱟ, ᱟᱫᱚ ᱜᱚᱴᱟ ᱠᱚ ᱯᱩᱡᱟᱹ ᱠᱮᱫᱟ᱾ ᱥᱠᱩᱞ ᱠᱷᱚᱱᱟᱜ ᱦᱮᱡ ᱮᱱᱟ ᱮᱠᱫᱚᱢ ᱟᱹᱛᱩ ᱨᱮ ᱪᱟᱞᱟᱣ ᱵᱟᱲᱟ, ᱮᱭ ᱵᱚᱪᱷᱚᱨ ᱡᱮᱢᱚᱱ ᱛᱮᱢᱚᱱ ᱟᱥᱛᱮ ᱟᱥᱛᱮ ᱟᱵᱟᱨ ᱜᱚᱴᱟ ᱫᱩᱱᱤᱭᱟᱹ ᱯᱟᱨᱪᱟᱣ ᱥᱚᱨᱚᱥᱚᱛᱤ ᱯᱩᱡᱟᱹ ᱦᱩᱭᱩᱜ ᱠᱟᱱᱟ᱾ ᱱᱤᱛᱚᱜ ᱩᱱᱠᱩ ᱦᱤᱱᱫᱩ ᱠᱚ ᱥᱠᱩᱞ ᱠᱚᱨᱮ, ᱛᱟᱨᱯᱚᱨᱮ ᱯᱩᱞᱤᱥ ᱛᱷᱟᱱᱟ ᱠᱚᱨᱮ, ITI college ᱠᱚᱨᱮ, ᱤᱧᱡᱤᱱᱤᱭᱟᱨ ᱠᱚᱞᱮᱡᱽ ᱠᱚᱨᱮ, ᱜᱚᱴᱟ ᱫᱩᱱᱤᱭᱟᱹ ᱮᱠᱫᱚᱢ ᱦᱤᱱᱫᱩ ᱠᱚᱣᱟᱜ ᱯᱩᱡᱟᱹ, ᱵᱤᱥᱥᱚᱠᱚᱨᱢᱟ ᱯᱩᱡᱟᱹ, ᱠᱟᱞᱤ ᱯᱩᱡᱟᱹ, ᱫᱩᱨᱜᱟ ᱯᱩᱡᱟᱹ, ᱜᱚᱴᱟ ᱮᱠᱫᱚᱢ ᱚᱯᱷᱤᱥ ᱠᱚᱨᱮ ᱢᱤᱫᱴᱮᱱ ᱦᱤᱱᱫᱩ ᱠᱚᱣᱟᱜ ᱢᱤᱫᱴᱮᱱ ᱠᱷᱮᱞ ᱠᱟᱱ ᱛᱟᱠᱚᱣᱟ ᱜᱚᱴᱟ ᱫᱤᱥᱚᱢ ᱨᱮ ᱦᱤᱱᱫᱩ᱾ ᱟᱵᱚᱨᱮᱱ ᱚᱱᱟ ᱯᱟᱨᱪᱟ ᱯᱟᱨᱪᱟ ᱛᱮᱫᱚ ᱚᱲᱟᱜ ᱨᱮᱦᱚᱸ ᱫᱩᱣᱟᱹᱨ ᱨᱮ ᱮᱠᱫᱚᱢ ᱠᱟᱹᱞᱤ, ᱥᱤᱵ, ᱦᱟᱱᱟ ᱱᱚᱣᱟ ᱵᱚᱦᱩᱛ ᱠᱤᱪᱷᱩ ᱮᱠᱫᱚᱢ ᱜᱚᱴᱟ ᱫᱤᱱ ᱜᱮ᱾ ᱱᱚᱣᱟ ᱛᱮ ᱟᱯᱮᱭᱟᱜ ᱡᱟᱹᱛᱤ ᱥᱮ ᱟᱵᱚ ᱡᱟᱹᱛᱤ ᱫᱷᱚᱨᱚᱢ ᱵᱟᱝ ᱜᱚᱡᱚᱜ ᱠᱟᱱᱟ? ᱪᱮᱫ ᱯᱮ ᱞᱟᱹᱭᱟ, ᱦᱮᱸ ᱥᱮ ᱵᱟᱝ? ᱛᱚ ᱯᱨᱚᱛᱤᱴᱤ ᱦᱚᱲ ᱱᱤᱛᱚᱜ ᱡᱟᱦᱟᱸ ᱛᱤᱱᱟᱹᱜ ᱚᱸᱰᱮ ᱢᱮᱱᱟᱜ ᱯᱮᱭᱟ ᱵᱟᱝ, ᱥᱚᱵ ᱠᱟᱱᱟ ᱯᱮ ᱦᱤᱱᱫᱩ᱾ ᱤᱧ ᱢᱟᱱᱮ ᱦᱤᱱᱫᱩ ᱠᱟᱱᱟ ᱯᱮ ᱟᱯᱮ᱾ ᱩᱱ ᱫᱤᱱ ᱠᱷᱚᱱᱟᱜ ᱜᱚᱢᱠᱮ ᱞᱟᱹᱭ ᱫᱟᱭ ᱥᱟᱨᱱᱟ ᱫᱷᱚᱨᱚᱢ ᱵᱚᱱ ᱡᱤᱛᱠᱟᱹᱨᱟ, ᱱᱚᱣᱟ ᱟᱵᱚ ᱵᱚᱱ ᱡᱟᱜᱟᱜᱼᱟ᱾ ᱛᱚ ᱩᱱ ᱜᱷᱟᱹᱲᱤᱡ ᱪᱮᱫ ᱯᱮ ᱪᱤᱠᱟᱹᱭᱮᱫᱟ ᱟᱯᱮ? ᱩᱱᱟᱹᱜ ᱱᱤᱛᱚᱜ 50 ᱡᱚᱱ ᱵᱚᱱ ᱦᱮᱡ ᱠᱟᱱᱟ ᱠᱚᱨᱢᱤ ᱠᱚ, ᱟᱨ ᱯᱮ ᱢᱮᱱᱫᱟ ᱠᱟᱹᱢᱤ ᱦᱚᱨᱟ ᱵᱟᱝ ᱪᱟᱞᱟᱜ ᱠᱟᱱᱟ᱾ ᱪᱮᱫᱟᱜ ᱵᱟᱝ ᱪᱟᱞᱟᱜᱼᱟ? ᱜᱚᱢᱠᱮ ᱞᱟᱹᱭ ᱠᱮᱫᱟ ᱡᱮ ᱡᱩᱢᱤᱫ ᱫᱩᱲᱩᱵ ᱯᱨᱚᱛᱤᱴᱤ ᱚᱲᱟᱜ ᱨᱮ ᱦᱩᱭ ᱪᱟᱹᱭ, ᱯᱨᱚᱛᱤᱴᱤ ᱦᱚᱲ ᱪᱟᱹᱭ, ᱟᱵᱚᱣᱟᱜ ᱠᱮᱯᱴᱮᱱ, ᱤᱧ ᱠᱟᱹᱱᱟᱹᱧ ᱠᱮᱯᱴᱮᱱ, ᱟᱢ ᱠᱟᱱᱟᱢ, ᱥᱚᱵ ᱠᱟᱱᱟᱢ ᱠᱮᱯᱴᱮᱱ, ᱯᱨᱚᱛᱤᱴᱤ ᱚᱲᱟᱜ ᱨᱮ ᱡᱩᱢᱤᱫ ᱫᱩᱲᱩᱵ ᱦᱩᱭ ᱪᱟᱹᱭ᱾ ᱱᱚᱣᱟ ᱡᱩᱫᱤ ᱵᱚᱱ ᱦᱩᱭᱟ ᱵᱟᱝ, ᱛᱟᱦᱚᱞᱮ ᱠᱷᱟᱡ ᱫᱚ ᱟᱵᱚ ᱴᱷᱮᱱ ᱠᱷᱚᱱ ᱩᱱᱤ ᱞᱟᱝᱴᱟ ᱵᱚᱸᱜᱟ ᱥᱮ ᱦᱟᱱᱤ ᱤᱭᱟᱹ, ᱪᱮᱫ ᱠᱚ ᱢᱮᱛᱟᱭᱟ, ᱩᱱᱤ ᱢᱩᱨᱛᱤ ᱵᱚᱸᱜᱟ, ᱫᱤᱠᱩ ᱵᱚᱸᱜᱟ ᱥᱚᱵ ᱠᱚ ᱫᱟᱹᱲᱟ, ᱥᱚᱵ ᱠᱚ ᱫᱟᱹᱲᱟ᱾ ᱮᱠᱢᱟᱛᱨᱚ ᱟᱵᱚᱣᱟᱜ ᱚᱲᱟᱜ ᱨᱮ, ᱟᱵᱚᱣᱟᱜ ᱥᱚᱢᱟᱡᱽ ᱨᱮ ᱢᱤᱫᱴᱮᱱ ᱜᱮ ᱵᱚᱸᱜᱟ, ᱡᱤᱣᱮᱫ ᱵᱚᱸᱜᱟᱭ ᱛᱟᱦᱮᱱᱟᱭ᱾ ᱢᱟᱨᱟᱝ ᱵᱩᱨᱩ ᱛᱟᱦᱮᱱᱟᱭ, ᱡᱟᱦᱮᱨ ᱟᱭᱳ ᱛᱟᱦᱮᱱᱟᱭ᱾ ᱪᱮᱫ ᱵᱚᱱ ᱪᱮᱠᱟᱭᱮᱫᱟ ᱟᱵᱚ ᱩᱱ ᱫᱤᱱ ᱠᱷᱚᱱᱟᱜ? ᱦᱟᱸᱰᱮ ᱵᱟᱝ ᱠᱟᱹᱢᱤ, ᱚᱸᱰᱮ ᱵᱟᱝ ᱠᱟᱹᱢᱤ᱾ ᱟᱨᱮ, ᱟᱢ ᱱᱤᱡᱮ ᱚᱲᱟᱜ ᱨᱮ ᱠᱟᱹᱢᱤ ᱢᱮ᱾ ᱱᱤᱡᱮ ᱚᱲᱟᱜ ᱨᱮ ᱨᱳᱵᱵᱟᱨ ᱦᱤᱞᱳᱜ ᱦᱩᱭᱱᱟ, ᱨᱳᱵᱵᱟᱨ ᱟᱢ ᱯᱷᱳᱴᱳ ᱫᱚᱦᱚ ᱠᱟᱛᱮ, ᱟᱵᱚᱨᱮᱱ ᱢᱟᱨᱟᱝ ᱵᱩᱨᱩ ᱡᱟᱦᱮᱨ ᱮᱨᱟ ᱥᱟᱢᱟᱝ ᱠᱟᱛᱮ, ᱩᱭᱦᱟᱹᱨ ᱠᱟᱛᱮ ᱟᱢᱮᱢ ᱵᱟᱠᱷᱮᱲᱟ, ᱚᱱᱟᱜᱮ ᱟᱢᱟᱜ ᱥᱚᱯᱚᱛ ᱠᱟᱱᱟ᱾ ᱟᱨ ᱪᱮᱫ? ᱛᱤᱨᱮ ᱱᱚᱣᱟ ᱥᱚᱯᱚᱛ ᱵᱚᱱ ᱦᱟᱛᱟᱣᱟ, ᱤᱱ ᱫᱚ ᱟᱵᱚᱣᱟᱜ ᱠᱟᱹᱢᱤ ᱦᱚᱨᱟ ᱠᱤᱱᱛᱩ ᱞᱟᱦᱟᱜᱼᱟ᱾ ᱟᱵᱚ ᱵᱚᱱ ᱞᱟᱹᱭᱟ ᱡᱮ ᱟᱵᱚᱣᱟᱜ ᱱᱚᱜᱼᱚᱭ ᱡᱟᱹᱛ ᱟᱫᱚᱜ ᱠᱟᱱᱟ, ᱫᱷᱚᱨᱚᱢ ᱟᱫᱚᱜ ᱠᱟᱱᱟ, ᱦᱟᱥᱟ ᱟᱫᱚᱜ ᱠᱟᱱᱟ, ᱵᱷᱟᱥᱟ ᱟᱫᱚᱜ ᱠᱟᱱᱟ, ᱛᱚ ᱟᱢ ᱜᱮᱢ ᱟᱫ ᱮᱫᱟ, ᱟᱢ ᱜᱮᱢ ᱟᱫ ᱮᱫᱟ᱾ ᱟᱫᱚᱜ ᱨᱮᱱ ᱟᱢ ᱠᱟᱱᱟᱢ ᱢᱩᱞ ᱫᱷᱟᱨᱤ᱾ ᱱᱩᱠᱩ ᱦᱚᱭᱛᱳ ᱱᱟᱣᱟ ᱡᱟᱦᱟᱸᱭ ᱠᱚ ᱦᱮᱡ ᱠᱟᱱᱟ, ᱤᱧ ᱱᱩᱠᱩ ᱵᱟᱹᱧ ᱫᱳᱥ ᱠᱚᱣᱟ, ᱢᱮᱱᱠᱷᱟᱱ ᱡᱟᱦᱟᱸᱭ ᱡᱟᱦᱟᱸᱭ ᱯᱮ ᱦᱮᱡ ᱠᱟᱱᱟ, ᱞᱟᱦᱟ ᱠᱷᱚᱱᱟᱜ ᱥᱚᱝᱜᱚᱴᱷᱚᱱ ᱨᱮ ᱢᱮᱱᱟᱜ ᱯᱮᱭᱟ, ᱡᱟᱦᱟᱸ ᱛᱤᱱᱟᱹᱜ ᱥᱚᱝᱜᱚᱴᱷᱚᱱ ᱜᱮ, ᱪᱟᱦᱮ ᱢᱟᱹᱡᱷᱤ ᱯᱟᱨᱜᱟᱱᱟ ᱢᱚᱦᱚᱞ, ᱪᱟᱦᱮ ᱫᱚ ᱡᱟᱦᱟᱸᱭ ᱥᱚᱝᱜᱚᱴᱷᱚᱱ ᱜᱮ, ᱟᱢ ᱡᱩᱫᱤ ᱵᱟᱢ ᱠᱟᱹᱢᱤᱭᱟ, ᱥᱚᱢᱟᱡᱽ ᱨᱮᱢ ᱧᱮᱞ ᱮᱫᱟ ᱵᱟᱹᱲᱤᱡ ᱦᱤᱡᱩᱜ ᱠᱟᱱᱟ, ᱟᱨᱮᱢ ᱛᱷᱤᱨ ᱛᱷᱤᱨ ᱠᱟᱱᱟ᱾ ᱪᱮᱫᱟᱜ ᱮᱢ ᱛᱷᱤᱨ ᱠᱟᱱᱟ ᱟᱢ? ᱱᱤᱛᱚᱜ ᱱᱩᱠᱩ ᱦᱤᱱᱫᱩ ᱠᱚ 45 ᱫᱤᱱ ᱠᱚ ᱯᱟᱭᱨᱟᱭᱮᱱᱟ, 45 ᱫᱤᱱ ᱠᱚ ᱯᱟᱭᱨᱟᱭᱮᱱᱟ, ᱚᱸᱰᱮ ᱤᱡ ᱠᱮᱫᱟ ᱠᱚ, ᱟᱹᱰᱩ ᱠᱮᱫᱟ ᱠᱚ, ᱛᱟᱣ ᱦᱚᱸ ᱩᱱᱠᱩ ᱠᱚ ᱰᱩᱵᱩᱡᱚᱜ ᱠᱟᱱᱟ᱾ ᱪᱮᱫᱟᱜ? ᱩᱱᱠᱩᱣᱟᱜ ᱵᱷᱚᱠᱛᱤ ᱢᱮᱱᱟᱜᱼᱟ᱾ ᱩᱱᱠᱩ ᱫᱚ ᱵᱟᱝ ᱠᱟᱱᱟ ᱠᱚ ᱟᱵᱚ ᱱᱚᱣᱟ ᱵᱷᱟᱨᱚᱛ ᱫᱤᱥᱚᱢ ᱨᱮᱱ ᱫᱚ᱾ ᱩᱱᱠᱩ ᱠᱚ ᱦᱮᱡ ᱠᱟᱱᱟ ᱚᱠᱟ ᱥᱮᱫ ᱠᱷᱚᱱ? ᱩᱱᱠᱩ ᱫᱚ ᱟᱨᱡᱚ ᱠᱟᱱᱟ ᱠᱚ᱾ ᱟᱹᱰᱤ ᱜᱟᱱ ᱤᱛᱤᱦᱟᱥ ᱱᱩᱠᱩᱣᱟᱜ ᱢᱮᱱᱟᱜᱼᱟ, ᱢᱮᱱᱠᱷᱟᱱ ᱟᱵᱚ ᱫᱚ ᱟᱹᱫᱤᱵᱟᱹᱥᱤ ᱠᱟᱱᱟ ᱵᱚᱱ, ᱛᱟᱣ ᱨᱮᱦᱚᱸ ᱱᱤᱛᱚᱜ ᱟᱵᱚ ᱱᱩᱠᱩ ᱵᱚᱱ ᱛᱷᱤᱨ ᱠᱟᱱᱟ᱾ ᱤᱧ ᱫᱩᱧ ᱢᱮᱱᱟ, ᱱᱤᱛᱚᱜ ᱟᱵᱚ ᱟᱹᱫᱤᱵᱟᱹᱥᱤ ᱢᱤᱫ ᱫᱤᱱ ᱵᱚᱱ ᱟᱫᱚᱜ ᱯᱟᱹᱥᱤᱜᱼᱟ, ᱟᱫᱚᱜ ᱜᱮᱭᱟ ᱵᱚᱱ᱾ ᱟᱯᱮ ᱥᱟᱱᱟᱢ ᱦᱚᱲ ᱪᱮᱛᱟᱵᱚᱱᱤ ᱱᱚᱣᱟ ᱦᱩᱭᱩᱜ ᱠᱟᱱᱟ, ᱡᱮ ᱦᱤᱞᱳᱜ ᱟᱵᱚ ᱥᱚᱢᱟᱡᱽ ᱨᱮ ᱥᱟᱞᱠᱷᱟᱱ ᱢᱩᱨᱢᱩᱣᱟᱜ ᱱᱮᱛᱟ ᱱᱤᱛᱤ ᱨᱚᱱᱱᱤᱛᱤ ᱠᱟᱹᱢᱤ ᱦᱚᱨᱟ ᱵᱚᱱ ᱴᱟᱨᱜᱮᱴ ᱵᱚᱱ ᱯᱩᱨᱟᱹᱣᱟ, ᱤᱱ ᱦᱤᱞᱳᱜ ᱜᱮ ᱥᱚᱢᱟᱡᱽ ᱫᱚ ᱵᱟᱧᱪᱟᱜᱼᱟ, ᱵᱟᱧᱪᱟᱜ ᱛᱮᱜᱮ ᱦᱩᱭᱩᱜᱼᱟ᱾ ᱟᱨ ᱡᱟᱦᱟᱸᱭ ᱱᱚᱜᱼᱚᱭ ᱵᱟᱝ ᱮ ᱴᱤᱢ ᱵᱤ ᱴᱤᱢ, ᱟᱵᱚ ᱫᱚ ᱠᱳᱱᱳ ᱴᱤᱢ ᱜᱮ ᱵᱟᱹᱱᱩᱜ ᱵᱚᱱᱟ, ᱟᱵᱚ ᱫᱚ ᱢᱤᱫᱴᱮᱱ ᱜᱮ ᱴᱤᱢ, ᱥᱟᱞᱠᱷᱟᱱ ᱢᱩᱨᱢᱩ ᱴᱤᱢ᱾ ᱡᱟᱦᱟᱸ ᱴᱤᱢ ᱜᱚᱴᱟ ᱥᱚᱢᱟᱡᱽ ᱮ ᱵᱚᱫᱚᱞ ᱮᱫᱟ, ᱜᱚᱴᱟ ᱥᱚᱢᱟᱡᱽ ᱮ ᱥᱩᱫᱷᱟᱹᱨ ᱮᱫᱟ, ᱡᱟᱹᱛᱤ ᱛᱟᱢ, ᱫᱷᱚᱨᱚᱢ ᱛᱟᱢ, ᱦᱟᱥᱟ ᱛᱟᱢ, ᱵᱷᱟᱥᱟ ᱛᱟᱢ, ᱥᱚᱵ ᱜᱮ ᱥᱩᱫᱷᱟᱹᱨ ᱞᱟᱹᱜᱤᱫ ᱠᱟᱹᱢᱤ ᱠᱟᱱᱟ᱾ ᱟᱵᱚᱣᱟᱜ ᱯᱨᱚᱛᱤᱴᱤ ᱯᱚᱨᱤᱵᱟᱨ, ᱤᱧ ᱱᱚᱣᱟᱧ ᱢᱮᱱᱟ, ᱡᱩᱫᱤ ᱟᱵᱚ ᱥᱚᱢᱟᱡᱽ ᱨᱮ ᱜᱚᱲᱚ ᱵᱚᱱ ᱪᱟᱹᱭ ᱠᱟᱱᱟ ᱯᱨᱚᱛᱤᱴᱤ ᱠᱚᱨᱢᱤ ᱠᱚ, ᱛᱟᱦᱚᱞᱮ ᱠᱷᱟᱡ ᱫᱚ ᱢᱤᱫᱴᱮᱱ ᱠᱟᱹᱢᱤ ᱦᱚᱨᱟ ᱟᱵᱚ ᱵᱚᱱ ᱠᱚᱨᱟᱣ ᱢᱟ, ᱚᱱᱟ ᱫᱚ ᱦᱩᱭᱩᱜ ᱠᱟᱱᱟ ᱡᱩᱢᱤᱫ ᱫᱩᱲᱩᱵ᱾ ᱡᱩᱢᱤᱫ ᱫᱩᱲᱩᱵ ᱛᱟᱞᱟ ᱛᱮᱜᱮ ᱟᱵᱚ ᱵᱚᱱ ᱡᱤᱛᱠᱟᱹᱨᱚᱜᱼᱟ᱾ ᱟᱯᱮ ᱱᱚᱜᱼᱚᱭ ᱛᱮᱦᱮᱧ ᱤᱧᱤᱧ ᱢᱮᱱᱟ, ᱜᱚᱢᱠᱮ ᱢᱮᱱᱟᱭ, ᱥᱟᱞᱠᱷᱟᱱ ᱢᱩᱨᱢᱩᱭ ᱢᱮᱱᱟᱭ, ᱟᱢᱟᱜ ᱤᱭᱩᱴᱤᱭᱩᱵᱽ ᱨᱮ, ᱯᱷᱮᱥᱵᱩᱠ ᱨᱮᱢ ᱧᱮᱞᱟ, ᱟᱹᱰᱤᱢ ᱠᱩᱥᱤᱭᱟᱜᱼᱟ᱾ ᱮᱭ ᱡᱟᱦᱮᱨ ᱵᱚᱸᱜᱟ ᱥᱟᱱᱛᱟᱲ ᱠᱚ ᱪᱮᱸᱜᱟᱜ ᱯᱮ, ᱪᱮᱸᱜᱟᱜ ᱯᱮ, ᱦᱟᱱᱟᱭᱟᱵᱚᱱ, ᱱᱚᱣᱟᱭᱟᱵᱚᱱ, ᱦᱟᱱᱠᱟᱜ ᱯᱮ, ᱱᱚᱝᱠᱟᱜ ᱯᱮ, ᱱᱚᱣᱟ ᱫᱚ ᱠᱟᱱᱟ ᱟᱢᱟᱜ ᱢᱳᱴᱤᱵᱷᱮᱥᱚᱱ᱾ 2 ᱫᱤᱱ ᱛᱟᱦᱮᱱᱟ᱾ ᱱᱩᱠᱩ ᱠᱚᱠᱚ ᱟᱸᱡᱚᱢ ᱠᱮᱫᱟ, ᱜᱚᱢᱠᱮ ᱠᱚ ᱢᱮᱱ ᱠᱮᱫᱟ ᱱᱚᱣᱟ ᱦᱟᱱᱟ ᱪᱟᱵᱟᱜᱼᱟ᱾ ᱢᱳᱴᱤᱵᱷᱮᱥᱚᱱ ᱫᱚ ᱢᱤᱫᱴᱮᱱ ᱜᱮ, ᱟᱢᱟᱜ ᱦᱮᱵᱤᱴ᱾ ᱟᱢᱟᱜ ᱦᱮᱵᱤᱴ ᱜᱮ ᱟᱥᱚᱞ ᱢᱳᱴᱤᱵᱷᱮᱥᱚᱱ ᱫᱚ ᱠᱟᱱᱟ᱾ ᱰᱮᱞᱤ ᱟᱢ ᱠᱟᱹᱢᱤᱭᱟᱢ, ᱵᱮᱥ ᱥᱟᱠᱥᱮᱥ ᱮᱢ ᱧᱟᱢᱟ᱾ ᱵᱟᱹᱱᱩᱜ ᱜᱮᱭᱟ, ᱟᱨᱮ ᱯᱚᱨᱤᱠᱠᱷᱟ ᱥᱩᱨᱩᱜᱼᱟ, ᱯᱩᱨᱟᱹᱧ ᱯᱟᱲᱦᱟᱣᱟ, ᱦᱟᱱᱟ ᱱᱚᱣᱟ, ᱦᱟᱱᱟ, ᱯᱩᱨᱟᱹ, ᱟᱨᱮ ᱵᱟᱵᱟ, ᱠᱟᱹᱴᱤᱡ ᱠᱟᱹᱴᱤᱡ ᱛᱮ ᱯᱟᱲᱦᱟᱣ ᱢᱮ ᱟᱢ᱾ ᱥᱚᱢᱟᱡᱽ ᱡᱩᱫᱤᱢ ᱫᱩᱞᱟᱹᱲᱟᱜᱼᱟ, ᱥᱚᱢᱟᱡᱽ ᱨᱮ ᱫᱩᱞᱟᱹᱲ ᱟᱹᱜᱩᱭ ᱢᱮ ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱛᱮ᱾ ᱱᱤᱛᱚᱜ ᱟᱵᱚᱨᱮᱱ ᱢᱟᱹᱡᱷᱤ ᱦᱚᱲ ᱵᱟᱹᱱᱩᱜ ᱠᱚᱣᱟ, ᱥᱚᱵ ᱢᱟᱹᱡᱷᱤ ᱜᱮ ᱮᱠᱫᱚᱢ ᱢᱩᱨᱠᱷᱚ ᱜᱮᱭᱟ ᱠᱚ, ᱵᱚᱠᱟ ᱜᱮᱭᱟ ᱠᱚ, ᱢᱩᱨᱩᱠ ᱜᱮᱭᱟ ᱠᱚ, ᱢᱟᱛᱟᱞ ᱜᱮᱭᱟ ᱠᱚ᱾ ᱛᱚ ᱠᱤ ᱟᱢ ᱩᱱᱠᱩᱢ ᱠᱚᱭᱚᱜ ᱟᱠᱚᱣᱟ? ᱚᱱᱟ ᱠᱷᱟᱹᱛᱤᱨ ᱥᱟᱞᱠᱷᱟᱱ ᱢᱩᱨᱢᱩ ᱢᱮᱱ ᱠᱮᱫᱟ ᱡᱮ ᱢᱟᱹᱡᱷᱤ ᱵᱚᱫᱚᱞ, ᱟᱹᱛᱩ ᱵᱟᱧᱪᱟᱣ᱾ ᱟᱨ ᱱᱤᱡᱮ ᱢᱟᱹᱡᱷᱤ ᱦᱩᱭᱩᱜᱼᱟ, ᱱᱤᱡᱮ, ᱤᱧ ᱱᱤᱡᱮ ᱟᱹᱛᱩ ᱨᱮᱱᱟᱜ ᱤᱧ ᱞᱟᱹᱭ ᱮᱫᱟ ᱜᱷᱚᱴᱚᱱᱟ ᱫᱚ᱾ ᱟᱹᱛᱩ ᱨᱤᱧ ᱥᱮᱱ ᱮᱱᱟ, ᱢᱤᱴᱤᱝ ᱨᱤᱧ ᱠᱩᱞᱤᱭᱮᱫ ᱠᱚᱣᱟᱹᱧ, ᱜᱚᱢᱠᱮ ᱠᱚ, ᱱᱚᱜᱼᱚᱭ ᱟᱵᱚ ᱱᱤᱛᱚᱜ ᱤᱧ ᱯᱷᱚᱨᱢ ᱤᱧ ᱯᱷᱤᱞᱟᱯ ᱮᱫᱟ, ᱪᱮᱫᱟᱜ ᱦᱤᱱᱫᱩ ᱚᱞ ᱦᱩᱭᱩᱜ ᱠᱟᱱ ᱛᱤᱧᱟᱹ? ᱪᱮᱫᱟᱜ ᱠᱚ ᱦᱮᱸᱧ ᱮᱜᱮᱨ ᱠᱚᱣᱟ? ᱩᱱ ᱫᱤᱱ ᱠᱷᱚᱱ ᱱᱩᱠᱩ ᱠᱚ ᱦᱩᱭᱩᱜ ᱠᱟᱱᱟ ᱟᱥᱞᱤ ᱜᱚᱜᱚᱡ ᱦᱚᱲ᱾ ᱵᱟᱭ ᱵᱤᱪᱟᱹᱨ ᱮᱫᱟᱭ ᱡᱮ ᱢᱤᱫ ᱫᱤᱱ ᱦᱚᱸ ᱱᱚᱜᱼᱚᱭ ᱟᱵᱚᱨᱮᱱ ᱦᱚᱲ ᱠᱚ ᱪᱟᱞᱟᱜ ᱠᱟᱱᱟ ᱥᱤᱵ ᱢᱚᱱᱫᱤᱨ ᱨᱮ, ᱱᱚᱜᱼᱚᱭ ᱠᱤᱪᱷᱩ ᱫᱤᱱ ᱞᱟᱦᱟ ᱛᱟᱵ ᱮᱱᱟ ᱥᱤᱵ ᱯᱩᱡᱟᱹ, ᱮᱠᱫᱚᱢ ᱢᱮᱠᱟᱯ ᱢᱮᱱᱟᱭ, ᱯᱷᱮᱠᱟᱯ ᱢᱮᱱᱟᱭ, ᱮᱠᱫᱚᱢ ᱛᱷᱟᱹᱨᱤ ᱥᱟᱵ ᱠᱟᱛᱮ ᱥᱮᱱ ᱮᱱᱟᱭ᱾ ᱢᱤᱫᱴᱮᱱ ᱢᱟᱹᱡᱷᱤ ᱦᱚᱸ ᱵᱟᱠᱚ ᱢᱮᱱ ᱞᱮᱫᱟ ᱡᱮ ᱪᱮᱫᱟᱜ ᱱᱚᱣᱟ ᱫᱚ ᱦᱩᱭᱩᱜ ᱠᱟᱱᱟ᱾ ᱟᱹᱛᱩ ᱨᱮ ᱢᱤᱴᱤᱝ ᱫᱚᱨᱠᱟᱨ ᱡᱮ ᱟᱵᱚᱣᱟᱜ ᱥᱚᱢᱟᱡᱽ ᱨᱮ ᱡᱟᱦᱮᱨ ᱵᱟᱝ ᱠᱟᱛᱮ ᱢᱟᱹᱡᱷᱤ ᱛᱷᱟᱱ ᱵᱟᱝ ᱠᱟᱛᱮ ᱪᱮᱫᱟᱜ ᱮᱢ ᱪᱟᱞᱟᱜ ᱠᱟᱱᱟ ᱟᱢ? ᱢᱟᱹᱡᱷᱤ ᱛᱷᱟᱱ ᱪᱮᱫᱟᱜ ᱮᱢ ᱪᱟᱞᱟᱜ ᱠᱟᱱᱟ? ᱦᱟᱸᱰᱮ ᱥᱤᱵ ᱛᱷᱟᱱ ᱪᱮᱫᱟᱜ ᱮᱢ ᱪᱟᱞᱟᱜ ᱠᱟᱱᱟ ᱟᱢ? ᱞᱟᱹᱭ ᱢᱮ ᱢᱟ᱾ ᱵᱟᱭ ᱵᱤᱪᱟᱹᱨᱟ ᱱᱚᱣᱟ ᱫᱚ᱾ ᱩᱱᱤ ᱢᱟᱹᱡᱷᱤ ᱢᱤᱫ ᱫᱤᱱ ᱟᱢ ᱵᱟᱹᱲᱤᱡ ᱮᱢ ᱠᱟᱹᱢᱤᱭᱟ ᱥᱮ ᱮᱴᱟᱜ ᱮᱢ ᱠᱟᱹᱢᱤᱭᱟ, ᱥᱩᱫᱷᱟᱹᱨᱟᱢ, ᱟᱢᱮ ᱴᱚᱠᱟ ᱢᱮᱭᱟ᱾ ᱛᱚ ᱢᱟᱹᱡᱷᱤ ᱦᱚᱲ ᱟᱵᱚ ᱵᱟᱵᱚᱱ ᱛᱟᱺᱜᱤ ᱠᱚᱣᱟ ᱥᱚᱢᱟᱡᱽ ᱥᱩᱫᱷᱟᱹᱨ ᱞᱟᱹᱜᱤᱫ ᱫᱚ, ᱱᱤᱡᱮ ᱜᱮ ᱥᱚᱢᱟᱡᱽ ᱥᱩᱫᱷᱟᱹᱨ ᱦᱟᱛᱤᱭᱟᱨ ᱵᱮᱱᱟᱣ ᱦᱩᱭᱩᱜᱼᱟ᱾ ᱟᱯᱮ ᱫᱚ ᱥᱚᱵ ᱠᱟᱱᱟ ᱛᱟᱹᱨᱩᱵ, ᱥᱚᱵ ᱦᱚᱲ ᱜᱮ ᱯᱨᱚᱛᱤᱴᱤ ᱥᱮᱸᱜᱮᱞ ᱠᱟᱹᱢᱤ ᱠᱚ ᱦᱩᱭᱩᱜ ᱠᱟᱱᱟ ᱛᱟᱹᱨᱩᱵ, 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 ᱛᱟᱹᱨᱩᱵ᱾ ᱤᱧ ᱠᱟᱹᱱᱟᱹᱧ ᱛᱟᱹᱨᱩᱵ, ᱟᱢ ᱥᱚᱵ ᱠᱟᱱᱟᱢ ᱛᱟᱹᱨᱩᱵ᱾ ᱟᱨ ᱡᱟᱦᱟᱸ ᱛᱤᱱᱟᱹᱜ ᱩᱱᱠᱩ ᱢᱮᱱᱟᱜ ᱠᱚᱣᱟ ᱵᱟᱹᱲᱤᱡ ᱠᱚ ᱵᱟᱝ, ᱡᱟᱦᱟᱸᱭ ᱩᱱᱠᱩ ᱥᱚᱵ ᱥᱮᱛᱟ ᱠᱟᱱᱟ ᱠᱚ᱾ ᱜᱚᱢᱠᱮ ᱞᱟᱹᱭ ᱠᱮᱫ ᱞᱮᱠᱟᱭ, ᱢᱮᱱᱠᱷᱟᱱ ᱟᱵᱚ ᱡᱩᱫᱤ ᱵᱟᱢ ᱛᱟᱹᱨᱩᱵᱚᱜᱼᱟ, ᱵᱟᱢ ᱜᱟᱨᱡᱟᱜᱼᱟ, ᱛᱚ ᱥᱮᱛᱟ ᱦᱚᱸ ᱟᱢᱮ ᱜᱮᱨ ᱢᱮᱭᱟ᱾ ᱛᱮ ᱤᱧ ᱯᱨᱚᱛᱤᱴᱤ ᱥᱮᱸᱜᱮᱞ ᱛᱟᱹᱨᱩᱵ ᱟᱯᱮᱧ ᱢᱮᱛᱟ ᱠᱟᱱᱟ, ᱫᱮᱞᱟ ᱵᱚ, ᱟᱵᱚ ᱦᱚᱸ ᱛᱟᱹᱨᱩᱵ ᱞᱮᱠᱟ ᱵᱚᱱ ᱜᱟᱨᱡᱟᱜᱼᱟ, ᱟᱵᱚ ᱥᱚᱢᱟᱡᱽ ᱥᱩᱫᱷᱟᱹᱨᱚᱜ ᱜᱮᱭᱟ ᱢᱤᱫ ᱫᱤᱱ᱾ ᱟᱨ ᱥᱟᱞᱠᱷᱟᱱ ᱢᱩᱨᱢᱩ ᱪᱮᱫ ᱢᱮᱱ, ᱛᱤᱱᱤ ᱡᱤᱣᱮᱫ ᱛᱟᱦᱮᱱᱟᱭ ᱛᱚ ᱤᱧᱤᱧ ᱢᱮᱱᱟ ᱥᱟᱞᱠᱷᱟᱱ ᱢᱩᱨᱢᱩ ᱡᱚᱛᱚ ᱫᱤᱱ ᱱᱚᱣᱟ ᱥᱚᱢᱟᱡᱽ ᱛᱟᱦᱮᱱᱟ, ᱵᱟᱧᱪᱟᱣ ᱛᱟᱦᱮᱱᱟ, ᱩᱱ ᱫᱤᱱ ᱡᱤᱣᱮᱫ ᱛᱟᱦᱮᱱᱟ᱾ ᱛᱚ ᱩᱱᱟᱹᱜ ᱫᱤᱱ ᱫᱮᱞᱟ ᱵᱚ, ᱟᱵᱚᱣᱟᱜ ᱠᱟᱹᱢᱤ ᱦᱚᱨᱟ ᱫᱚ ᱛᱤᱦᱤᱧ ᱫᱚ ᱢᱤᱫ ᱫᱤᱱ ᱫᱚ ᱵᱟᱝ ᱠᱟᱱᱟ, ᱜᱚᱴᱟ ᱡᱤᱵᱚᱱ ᱠᱟᱱᱟ᱾ ᱛᱤᱱᱟᱹᱜ ᱛᱮ ᱟᱵᱚᱣᱟᱜ ᱥᱚᱢᱟᱡᱽ ᱛᱟᱦᱮᱱᱟ᱾ ᱛᱚ ᱟᱵᱚ ᱥᱚᱢᱟᱡᱽ ᱵᱟᱧᱪᱟᱣ ᱞᱟᱹᱜᱤᱫ ᱫᱮᱞᱟ ᱵᱚ ᱱᱩᱠᱩ ᱵᱚᱱ ᱜᱚᱲᱚ ᱟᱠᱚᱣᱟ, ᱥᱟᱱᱟᱢ ᱦᱚᱲ ᱢᱤᱞᱮ ᱢᱤᱥᱮ ᱟᱵᱚ ᱜᱟᱛᱮ ᱜᱟᱯᱟᱛᱮ ᱠᱟᱛᱮ ᱟᱵᱚ ᱵᱚᱱ ᱞᱟᱦᱟ ᱪᱟᱞᱟᱜᱼᱟ᱾ ᱛᱚ ᱱᱚᱣᱟ ᱢᱮᱱ ᱠᱟᱛᱮ ᱜᱮ ᱫᱮᱞᱟ ᱵᱚ ᱥᱟᱱᱟᱢ ᱛᱟᱹᱨᱩᱵ ᱠᱚᱵᱚᱱ ᱜᱟᱨᱡᱟᱜᱼᱟ᱾ ᱡᱟᱦᱮᱨ ᱵᱚᱸᱜᱟ ᱥᱟᱱᱛᱟᱲ ᱠᱚ᱾ ᱪᱮᱸᱜᱷᱟᱜ ᱯᱮ, ᱪᱮᱸᱜᱷᱟᱜ ᱯᱮ᱾ ᱡᱟᱦᱮᱨ ᱵᱚᱸᱜᱟ ᱥᱟᱱᱛᱟᱲ ᱠᱚ᱾ ᱪᱮᱸᱜᱷᱟᱜ ᱯᱮ, ᱪᱮᱸᱜᱷᱟᱜ ᱯᱮ᱾ ᱥᱟᱞᱠᱷᱟᱱ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱞᱠᱷᱟᱱ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ इस चैनल पर नया है तो चैनल को सब्सक्राइब और पेज को फॉलो करके हमारे साथ जुड़े रहे। सेंगेल जोहार।